ᱮᱭ, ᱪᱚᱞᱚ ᱥᱮ ᱢᱤᱫ ᱫᱤᱱ ᱫᱟᱬᱟᱱ ᱵᱚᱱ ᱪᱟᱞᱟᱜᱼᱟ, ᱜᱟᱨᱞᱥ ᱴᱨᱤᱯ ᱵᱚᱱ ᱵᱮᱱᱟᱣ ᱞᱟᱹᱜᱤᱫ᱾ ᱭᱮᱥ, ᱜᱟᱨᱞᱥ ᱴᱨᱤᱯ ᱵᱷᱟᱜᱮ ᱦᱩᱭᱩᱜᱼᱟ᱾ ᱛᱚ ᱤᱧ ᱢᱤᱫᱴᱮᱡ ᱠᱟᱛᱮ ᱡᱟᱭᱜᱟᱧ ᱞᱟᱹᱭ ᱛᱟᱵᱚᱱᱟ, ᱟᱯᱮ ᱪᱩᱡᱽ ᱛᱟᱵᱚᱱ ᱯᱮ᱾ ᱯᱳᱭᱞᱳᱧ ᱞᱟᱹᱭᱫᱟ ᱢᱟᱥᱟᱱᱡᱳᱨ᱾ ᱮ, ᱚᱸᱰᱮ ᱫᱚ ᱵᱟᱝ, ᱚᱸᱰᱮ ᱫᱚ ᱯᱞᱤᱡ, ᱚᱸᱰᱮ ᱵᱟᱝ, ᱤᱧ ᱵᱟᱨ ᱫᱷᱟᱣ ᱤᱧ ᱪᱟᱞᱟᱣ ᱠᱟᱱᱟ, ᱚᱸᱰᱮ ᱫᱚ ᱵᱟᱝ᱾ ᱢᱟᱭᱛᱷᱚᱱ? ᱫᱷᱟᱨᱮ ᱠᱟᱪᱷᱮ ᱢᱚᱫᱽᱫᱷᱮ ᱜᱮᱵᱚᱱ ᱪᱟᱞᱟᱜᱼᱟ, ᱡᱟᱦᱟᱸ ᱫᱚ ᱥᱮᱱ ᱟᱨ ᱦᱮᱡ ᱜᱟᱱᱚᱜᱼᱟ᱾ ᱥᱟᱱᱛᱤᱱᱤᱠᱮᱛᱚᱱ, ᱠᱳᱞᱠᱟᱛᱟ ᱥᱟᱭᱮᱱᱥ ᱥᱤᱴᱤ, ᱦᱟᱡᱟᱨᱫᱩᱣᱟᱨᱤ, ᱪᱮᱫ ᱞᱮᱠᱟ ᱜᱟᱱᱚᱜᱼᱟ ᱚᱱᱟ ᱠᱚᱨᱮ? ᱪᱮᱫ ᱯᱮ ᱞᱟᱹᱭ ᱛᱟᱵᱚᱱᱟ? ᱥᱟᱱᱛᱤᱱᱤᱠᱮᱛᱚᱱ ᱪᱟᱞᱟᱣ ᱜᱟᱱᱚᱜᱼᱟ, ᱴᱷᱤᱠ ᱜᱮᱭᱟ᱾ ᱦᱮᱸ, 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 ᱟᱢ ᱴᱷᱤᱠᱮᱢ ᱞᱟᱹᱭ ᱠᱮᱫᱟ, ᱚᱸᱰᱮ ᱵᱚᱱ ᱪᱟᱞᱟᱣ ᱜᱟᱱᱚᱜᱼᱟ᱾ ᱚᱱᱟ ᱫᱚ ᱵᱷᱟᱜᱮ ᱜᱮ ᱵᱮᱥ ᱡᱟᱭᱜᱟᱴᱟ᱾ ᱴᱷᱤᱠ ᱴᱷᱟᱠ ᱜᱮᱭᱟ ᱥᱚᱵ ᱡᱟᱭᱜᱟ ᱜᱮ, ᱵᱟᱝ ᱥᱮ? ᱛᱚ ᱢᱟᱭᱛᱷᱚᱱ ᱟᱨ ᱢᱟᱥᱟᱱᱡᱳᱨ ᱫᱚ ᱦᱩᱭᱩᱜ ᱠᱟᱱᱟ, ᱰᱮᱢ ᱠᱟᱱᱟ, ᱮᱠᱪᱩᱭᱮᱞᱤ ᱰᱮᱢ, ᱵᱩᱨᱩ, ᱟᱨ ᱨᱟᱵᱟᱝ ᱫᱤᱱ ᱛᱚ ᱨᱟᱵᱟᱝ ᱵᱩᱡᱷᱟᱹᱜᱼᱟ ᱥᱮ ᱠᱟᱹᱴᱤᱡ᱾ ᱦᱮᱸ, ᱴᱷᱤᱠᱮᱢ ᱢᱮᱱ ᱠᱟᱫᱟ, ᱚᱱᱟ ᱫᱚ ᱵᱩᱨᱩ ᱮᱨᱤᱭᱟ ᱠᱟᱱᱟ ᱥᱮ, ᱯᱨᱚᱪᱩᱨ ᱦᱚᱭᱟᱭ, ᱟᱨ ᱤᱧ ᱫᱚ ᱡᱚᱞᱫᱤ ᱜᱮ ᱴᱷᱟᱱᱰᱟ ᱞᱟᱜᱟᱣ ᱜᱚᱫ ᱤᱧ ᱜᱮᱭᱟ, ᱛᱚ ᱡᱚᱞᱫᱤ ᱥᱚᱨᱫᱤ ᱠᱟᱥᱤ ᱢᱟᱱᱮ ᱢᱟᱸᱫᱟ ᱠᱚ ᱞᱟᱜᱟᱣ ᱜᱚᱫ ᱤᱧ ᱜᱮᱭᱟ᱾ ᱵᱷᱟᱭ, ᱤᱧ ᱫᱚ ᱤᱧᱟᱹᱜ ᱯᱞᱮᱥ ᱠᱚᱧ ᱞᱟᱹᱭ ᱠᱮᱫ ᱛᱤᱧᱟ, ᱪᱩᱡᱽ ᱠᱤᱫᱤᱧ, ᱟᱯᱮ ᱚᱱᱟ ᱠᱚ ᱯᱮ ᱠᱩᱥᱤ ᱠᱟᱱ ᱠᱷᱟᱱ ᱫᱚ ᱪᱚᱞᱚ, ᱵᱟᱝᱠᱷᱟᱱ ᱫᱚ ᱟᱯᱮ ᱮᱴᱟᱜ ᱯᱞᱮᱥ ᱞᱟᱹᱭ ᱛᱟᱵᱚᱱ ᱯᱮ, ᱚᱸᱰᱮ ᱪᱟᱞᱟᱣ ᱦᱩᱭᱩᱜᱼᱟ, ᱟᱨ ᱪᱮᱫ᱾ ᱤᱧ ᱫᱚ ᱵᱩᱨᱩ ᱮᱨᱤᱭᱟ ᱫᱚ ᱵᱟᱹᱧ ᱪᱟᱞᱟᱜᱼᱟ, ᱪᱮᱫᱟᱜ ᱥᱮ ᱤᱧ ᱫᱚ ᱯᱨᱚᱪᱩᱨ ᱴᱷᱟᱱᱰᱟ ᱞᱟᱜᱟᱣ ᱤᱧ ᱜᱮᱭᱟ, ᱵᱟᱲᱟᱭ ᱠᱟᱜ ᱜᱮᱭᱟ ᱯᱮ᱾ ᱛᱚ ᱤᱧ ᱫᱚ ᱵᱷᱟᱭ ᱵᱟᱹᱧ ᱪᱟᱞᱟᱜᱼᱟ, ᱵᱟᱠᱷᱟᱱ ᱤᱧ ᱫᱚ ᱠᱮᱱᱥᱮᱞ, ᱤᱧ ᱫᱚ ᱵᱟᱹᱧ ᱪᱟᱞᱟᱜᱼᱟ᱾ ᱦᱮᱸ, ᱟᱯᱮ ᱪᱟᱞᱟᱜ᱾